ᱥᱮᱴᱮᱨᱮᱱᱟ ᱵᱚ, ᱦᱟᱹᱠᱩ ᱠᱟᱹᱴᱤᱡ ᱵᱚ ᱧᱮᱞ ᱞᱮᱠᱚ ᱜᱮ ᱪᱚᱴ ᱠᱷᱚᱱ ᱜᱮ᱾ ᱠᱚᱢ ᱡᱳᱨ ᱜᱮᱠᱚ ᱯᱟᱲᱟᱣ ᱟᱠᱟᱱᱟ ᱱᱚᱰᱮ ᱦᱚᱸ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱷᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱮᱦᱮᱧ ᱫᱚ ᱵᱟᱨ ᱦᱚᱲ ᱛᱮ ᱵᱷᱞᱚᱜ ᱱᱟᱦᱟᱜ ᱞᱤᱧ ᱥᱴᱟᱨᱴ ᱮᱜᱼᱟ᱾ ᱟᱨ ᱪᱟᱞᱟᱜ ᱠᱟᱱᱟᱞᱤᱧ ᱱᱟᱦᱟᱜ ᱦᱟᱹᱠᱩ ᱠᱚᱴᱟ, ᱟᱨ ᱟᱞᱮ ᱥᱮᱫ ᱫᱚ ᱟᱹᱰᱤ ᱜᱟᱱᱮ ᱫᱟᱜᱮᱫ ᱛᱟᱵᱚᱱᱟ᱾ ᱟᱨ ᱟᱯᱮ ᱥᱮᱫ ᱮ ᱫᱟᱜᱮᱜᱼᱟ ᱥᱮ ᱵᱟᱝ, ᱠᱚᱢᱮᱱᱴ ᱛᱟᱵᱚᱱ ᱯᱮ ᱵᱟᱝ᱾ ᱟᱨ ᱟᱞᱮ ᱥᱮᱫ ᱫᱚ ᱵᱟᱨᱥᱤᱧ ᱦᱩᱭᱱᱟ, ᱦᱮᱸ? ᱵᱟᱨᱥᱤᱧ ᱦᱩᱭᱱᱟ, ᱢᱟᱱᱮ ᱠᱚᱱᱴᱤᱱᱤᱭᱩ ᱫᱟᱜ ᱨᱮᱜᱮ ᱢᱮᱱᱟᱭᱟ᱾ ᱟᱨ ᱵᱟᱹᱫᱽ ᱠᱚᱨᱮ ᱫᱟᱜ ᱠᱟᱹᱴᱤᱡ ᱯᱮᱨᱮᱡ ᱵᱟᱲᱟ ᱧᱚᱜ ᱠᱟᱱᱟ, ᱟᱨ ᱥᱟᱭᱟᱲ ᱠᱚ ᱱᱟᱦᱟᱜ ᱠᱚ ᱚᱰᱟᱣ ᱵᱟᱲᱟ ᱧᱚᱜ ᱠᱟᱜᱼᱟ᱾ ᱩᱱᱤ ᱫᱟᱫᱟ ᱱᱟᱦᱟᱜ ᱚᱰᱟᱣ ᱠᱟᱜ ᱛᱟᱵᱚᱱ ᱥᱟᱭᱟᱲ ᱦᱟᱱᱟ ᱢᱟᱲᱟᱝ ᱥᱮᱫ ᱨᱮ, ᱯᱮ ᱴᱷᱮᱱ ᱚᱰᱟᱣ ᱠᱟᱜᱼᱟ᱾ ᱦᱟᱹᱠᱩ ᱠᱚᱴᱟ ᱱᱟᱦᱟᱜ ᱪᱟᱞᱟᱜ ᱠᱟᱱᱟ, ᱩᱱᱤ ᱵᱮᱜᱽ ᱢᱤᱫᱴᱮᱱ ᱥᱟᱵ ᱟᱠᱟᱫ ᱛᱟᱵᱚᱱᱟ᱾ ᱟᱨ ᱱᱚᱜᱼᱚᱭ ᱪᱟᱛᱚᱢ ᱛᱟᱹᱞᱤᱧ ᱧᱮᱞ ᱛᱟᱹᱞᱤᱧ ᱯᱮ, ᱢᱤᱫᱴᱮᱱ ᱪᱟᱛᱚᱢ ᱞᱤᱧ ᱥᱟᱵ ᱟᱠᱟᱫᱼᱟ, ᱟᱨ ᱱᱤᱛ ᱦᱚᱸ ᱠᱟᱹᱴᱤᱡ ᱠᱟᱹᱴᱤᱡ ᱫᱟᱜ ᱵᱟᱲᱟᱭᱮᱫ ᱜᱮ᱾ ᱛᱚ ᱪᱟᱞᱟᱜ ᱠᱟᱱᱟᱞᱤᱧ ᱱᱟᱦᱟᱜ ᱦᱟᱹᱠᱩ ᱠᱚᱴᱟ᱾ ᱛᱚ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱤᱱᱟᱹᱜ ᱦᱟᱹᱠᱩ ᱠᱚ ᱯᱟᱲᱟᱜ ᱠᱟᱱᱟ ᱥᱮ ᱵᱟᱝᱟ, ᱟᱨ ᱧᱮᱞ ᱠᱚᱣᱟ ᱵᱚ᱾ ᱟᱨ ᱵᱚᱭᱦᱟ ᱠᱚ, ᱱᱚᱜᱼᱚ ᱱᱚᱝᱠᱟ ᱞᱤᱧ ᱛᱟᱲᱟᱢ ᱟᱠᱟᱫ ᱞᱤᱧ᱾ ᱟᱨ ᱱᱚᱣᱟ ᱦᱩᱭᱩᱜ ᱠᱟᱱᱟ ᱟᱞᱮ ᱫᱤᱥᱚᱢ ᱨᱮᱭᱟᱜ ᱵᱟᱹᱫᱽ ᱠᱚ, ᱪᱟᱥ ᱠᱚ᱾ ᱱᱚᱜᱼᱚ ᱱᱚᱝᱠᱟ ᱟᱹᱰᱤᱜᱟᱱ ᱦᱩᱭ ᱵᱟᱲᱟ ᱟᱠᱟᱱ ᱜᱮᱭᱟ ᱵᱟᱥᱮ? ᱦᱚᱸ, ᱟᱹᱰᱤ ᱦᱚᱲ ᱦᱩᱭ ᱠᱟᱱᱟ᱾ ᱟᱹᱰᱤ ᱠᱚᱲᱟ ᱦᱩᱭ ᱠᱟᱱᱟ᱾ ᱱᱚᱣᱟ ᱫᱚ ᱢᱤᱫ ᱦᱚᱯᱚᱱ ᱵᱟ ᱦᱚᱲᱮ ᱪᱟᱥ ᱟᱠᱟᱫ ᱛᱟᱵᱚᱱᱟ, ᱱᱚᱣᱟ ᱠᱚ ᱟᱠᱚᱣᱟᱜ ᱵᱟᱹᱫᱽ ᱜᱮ᱾ ᱚᱱᱟ ᱦᱚᱸ ᱟᱹᱰᱤ ᱠᱚᱴᱨᱟ ᱦᱩᱭ ᱠᱟᱱᱟ᱾ ᱮᱠᱷᱟᱱ ᱱᱩᱭ ᱫᱚ ᱛᱤᱡᱩ ᱵᱟᱠᱚ ᱡᱚᱢ ᱟᱠᱟᱫ ᱛᱟᱭᱟ ᱵᱟᱥᱮ? ᱵᱟᱝᱠᱷᱟᱱ ᱟᱞᱮ ᱥᱮᱫ ᱫᱚ ᱛᱤᱡᱩ ᱠᱚᱠᱚ ᱡᱚᱢ ᱵᱟᱲᱟᱭᱟ ᱥᱮ ᱪᱤᱞᱤ ᱠᱚ ᱢᱮᱛᱟ ᱠᱚᱣᱟ ᱩᱱᱠᱩ ᱪᱚ? ᱦᱮᱸ, ᱯᱷᱟᱨᱪᱟ ᱜᱮ ᱧᱮᱞᱚᱜ ᱠᱟᱱᱟ ᱯᱩᱨᱟᱹ᱾ ᱱᱚᱜᱼᱚ ᱱᱟ ᱦᱚᱸ ᱢᱤᱫ ᱦᱚᱯᱚᱱ ᱵᱟ ᱦᱚᱲᱟᱜ ᱵᱟᱹᱫᱽ ᱠᱟᱱᱟ, ᱱᱚᱣᱟ ᱦᱚᱸ ᱢᱤᱫᱴᱟᱝ ᱦᱚᱯᱚᱱ ᱦᱚᱲᱟᱜ ᱵᱟᱹᱫᱽ ᱠᱟᱱᱟ᱾ ᱟᱨ ᱟᱵᱚ ᱪᱟᱞᱟᱜ ᱠᱟᱱᱟ ᱵᱚ ᱦᱟᱱᱟ ᱞᱟᱴᱟ ᱧᱮᱞᱚᱜ ᱠᱟᱱ ᱫᱚ, ᱚᱱᱛᱮ ᱱᱟᱦᱟᱜ ᱵᱚ ᱚᱰᱟᱣ ᱠᱟᱜᱼᱟ ᱚᱱᱛᱮ ᱨᱮ᱾ ᱚᱱᱛᱮ ᱨᱮᱵᱚ ᱚᱰᱟᱣ ᱠᱟᱜᱼᱟ, ᱚᱱᱛᱮ ᱨᱮ ᱱᱟᱦᱟᱜ᱾ ᱛᱚ ᱵᱚᱭᱦᱟ ᱠᱚ ᱛᱟᱵᱚᱱ, ᱟᱨ ᱪᱟᱞᱟᱜ ᱠᱟᱱ ᱜᱮᱭᱟᱞᱤᱧ᱾ ᱱᱚᱜᱼᱚ ᱱᱚᱝᱠᱟ ᱢᱟᱱᱮ ᱵᱟᱹᱫᱽ ᱠᱚ ᱯᱩᱨᱟᱹ ᱞᱚᱥᱚᱫ ᱪᱟᱵᱟ ᱟᱠᱟᱱᱟ᱾ ᱟᱨ ᱵᱩᱨᱩ ᱠᱚᱦᱚᱸ ᱱᱟᱥᱮᱱᱟᱜ ᱧᱮᱞ ᱧᱚᱜᱚᱜ ᱠᱟᱱᱟ, ᱮᱱᱟᱝ ᱢᱟ ᱯᱩᱨᱟᱹ ᱵᱟᱭ ᱧᱮᱞᱚᱜ ᱠᱟᱱ ᱛᱟᱦᱮᱸᱫ᱾ ᱟᱨ ᱚᱱᱟ ᱠᱚᱨᱮ ᱜᱷᱟᱥ ᱠᱚᱠᱚ ᱤᱨᱚᱜ ᱠᱟᱱᱟ ᱠᱚ ᱦᱚᱲ ᱠᱚ, ᱧᱮᱞ ᱠᱚ ᱛᱟᱵᱚᱱ ᱯᱮ᱾ ᱱᱩᱠᱩ ᱱᱚᱰᱮ ᱜᱷᱟᱥ ᱠᱚ ᱤᱨᱚᱜ ᱠᱟᱱᱟ ᱠᱚ᱾ ᱟᱨ ᱟᱵᱚ ᱢᱟ ᱱᱟᱜ ᱦᱟᱱᱛᱮ ᱵᱚ ᱪᱟᱞᱟᱜᱼᱟ, ᱦᱮᱸ? ᱱᱚᱣᱟ ᱠᱚ ᱯᱩᱨᱟᱹ ᱦᱚᱲ ᱞᱮᱵᱮᱫ ᱛᱮᱠᱚ ᱤᱭᱟᱹ ᱪᱟᱵᱟ ᱠᱮᱜᱼᱟ᱾ ᱢᱟᱱᱮ ᱦᱚᱲ ᱦᱮᱡ ᱥᱮᱱ ᱨᱮᱜᱮ ᱠᱚ ᱛᱟᱦᱮᱱ ᱠᱟᱱᱟ ᱥᱮ᱾ ᱱᱚᱣᱟ ᱫᱚ ᱱᱟᱜ ᱟᱹᱰᱤ ᱵᱟᱝ ᱴᱷᱤᱠ ᱞᱟᱴᱟᱜᱼᱟ ᱱᱚᱣᱟ ᱫᱚ ᱵᱟᱝ? ᱜᱷᱟᱥ ᱛᱮ ᱦᱟᱸᱜ ᱞᱟᱴᱟᱜᱼᱟ᱾ ᱤᱥ, ᱱᱚᱣᱟ ᱫᱚ ᱵᱟᱹᱭᱦᱟᱹᱲ᱾ ᱱᱟᱡᱟᱨᱟ ᱵᱮᱥ ᱜᱮ ᱦᱤᱡᱩᱜ ᱠᱟᱱᱟ ᱵᱟᱝ? ᱚᱱᱟ ᱢᱟᱲᱟᱝ ᱨᱮ ᱢᱤᱫᱴᱷᱮᱱ ᱴᱚᱨᱚᱰᱟᱝ ᱠᱚ ᱚᱰᱟᱣ ᱟᱠᱟᱫᱼᱟ᱾ ᱚᱸᱰᱮ ᱦᱟᱹᱠᱩ ᱵᱚᱱ ᱧᱮᱞ ᱧᱚᱜ ᱠᱟᱛᱟ ᱠᱚ᱾ ᱵᱟᱵᱚ ᱤᱫᱤ ᱠᱚᱣᱟ ᱟᱵᱚ ᱫᱚ ᱤᱫᱤ ᱫᱚ᱾ ᱟᱵᱚ ᱫᱚ ᱦᱟᱱᱛᱮ ᱨᱮ ᱟᱵᱚ ᱨᱮᱱ ᱠᱚᱴᱟ ᱠᱚᱣᱟ, ᱦᱚᱲ ᱨᱮᱱ ᱫᱚ ᱪᱮᱫ ᱮᱢ ᱤᱫᱤ ᱠᱚᱣᱟ? ᱧᱮᱞ ᱮᱢᱟᱱ ᱢᱮᱭᱟ, ᱵᱟᱝᱠᱷᱟᱱ ᱟᱹᱰᱤ ᱵᱟᱝ ᱴᱷᱤᱠ ᱞᱟᱜᱟᱣ ᱢᱮᱭᱟ᱾ ᱰᱤᱱᱚᱨ ᱨᱮ ᱫᱮᱭᱟ ᱵᱟᱭ, ᱜᱚᱴᱟ ᱜᱮᱠᱚ ᱠᱟᱹᱣᱟᱜ ᱟᱠᱚ, ᱦᱟᱹᱭ ᱦᱟᱹᱭᱚᱜ ᱟᱠᱚ᱾ ᱠᱚᱢ ᱞᱟᱡᱟᱣ ᱯᱟᱠᱟᱲ, ᱠᱚᱢ ᱞᱟᱡᱟᱣ ᱯᱟᱠᱟᱲ ᱠᱟᱛᱷᱟ ᱥᱮ ᱵᱟᱝ? ᱚᱱᱟ ᱢᱟᱲᱟᱝ ᱨᱮ ᱢᱤᱫᱴᱟᱝ ᱦᱚᱯᱚᱱ ᱵᱟ ᱦᱚᱲᱮ ᱚᱰᱟᱣ ᱟᱠᱟᱫ ᱛᱟᱵᱚᱱᱟ᱾ ᱦᱟᱹᱠᱩ ᱠᱟᱹᱴᱤᱡ ᱤᱧ ᱫᱮᱠᱷᱟᱣ ᱧᱚᱜ ᱟᱯᱮ ᱛᱟᱵᱚᱱᱟ, ᱛᱤᱱᱟᱹᱜ ᱠᱚ ᱯᱟᱲᱟᱣ ᱟᱠᱟᱱᱟ ᱥᱮ ᱵᱟᱝ᱾ ᱛᱮᱦᱮᱧ ᱛᱮᱜᱮ ᱫᱟᱜ ᱠᱚ ᱢᱮᱱᱟ, ᱦᱮᱸ? ᱦᱚᱞᱟ ᱫᱚ ᱵᱟᱝᱠᱷᱟᱱ ᱱᱚᱣᱟ ᱠᱚᱨᱮ, ᱚ, ᱢᱟᱨᱟᱝ ᱥᱟᱭᱟᱲ ᱠᱤᱱ ᱚᱰᱟᱣ ᱟᱠᱟᱫ, ᱦᱮᱸ? ᱢᱟᱨᱟᱝ ᱥᱟᱭᱟᱲ ᱠᱤᱱ ᱵᱮᱱᱟᱣ ᱧᱚᱜ ᱟᱠᱟᱫ᱾ ᱛᱚᱵᱮ ᱢᱟ ᱜᱩᱲᱟᱹᱭ ᱦᱟᱹᱠᱩ ᱠᱤᱱ ᱯᱟᱲᱟᱣᱮᱫ ᱠᱚᱣᱟ, ᱦᱮᱸ? ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱰᱮ ᱠᱤᱱ ᱚᱰᱟᱣ ᱟᱠᱟᱫ ᱠᱤᱱ᱾ ᱱᱚᱜᱼᱚᱭ, ᱟᱞᱮ ᱥᱮᱫ ᱫᱚ ᱥᱟᱭᱟᱲ ᱟᱨ ᱴᱚᱨᱚᱰᱟᱝ ᱱᱚᱣᱟ ᱫᱚᱠᱚ ᱢᱮᱛᱟᱜᱼᱟ᱾ ᱟᱯᱮ ᱠᱚ ᱥᱮᱫ ᱪᱮᱫ ᱠᱚ ᱢᱮᱛᱟᱜᱼᱟ, ᱞᱟᱹᱭ ᱛᱟᱵᱚᱱ ᱯᱮ ᱠᱚᱢᱮᱱᱴ ᱠᱟᱛᱮ᱾ ᱠᱚᱛᱚ ᱜᱮ ᱤᱭᱟᱹ ᱟᱠᱟᱱ ᱫᱚ, ᱰᱷᱮᱨ ᱟᱠᱟᱱ ᱫᱚ᱾ ᱚᱱᱟ ᱤᱭᱟᱹ ᱦᱚᱸ ᱱᱟᱣᱟᱱᱟᱜ ᱜᱮ ᱛᱟᱹᱠᱤᱱᱟ᱾ ᱚᱱᱟ ᱤᱭᱟᱹ ᱡᱚᱜᱚ, ᱛᱩᱞ ᱡᱚᱜᱚ᱾ ᱤᱭᱟᱹ ᱵᱟᱠᱚ ᱧᱮᱞ ᱥᱮᱱᱚᱜ ᱠᱟᱱᱟ᱾ ᱵᱟᱹᱪᱩᱜ ᱟᱠᱟᱫ ᱠᱚᱣᱟ, ᱯᱷᱚᱛᱚ ᱜᱮ ᱧᱮᱞᱚᱜ ᱠᱟᱱᱟ, ᱢᱤᱫᱴᱟᱝ ᱵᱟᱨᱭᱟ ᱜᱟᱱ ᱠᱚ ᱵᱚᱞᱚ ᱟᱠᱟᱱᱟ᱾ ᱤᱭᱟᱹ, ᱫᱩᱬᱤᱭᱟᱹ ᱠᱤᱱ ᱯᱟᱲᱟᱣ ᱟᱠᱟᱱᱟ, ᱦᱟᱯᱮ ᱱᱟᱜ, ᱦᱟᱯᱮ ᱱᱟᱜ᱾ ᱠᱚᱴᱟ ᱯᱷᱟᱨᱪᱟ ᱡᱚᱜᱮᱫ ᱛᱟᱵᱚᱱᱤᱧ᱾ ᱫᱩᱬᱤ ᱦᱟᱹᱠᱩ, ᱩᱱᱤ ᱵᱟᱨᱭᱟ ᱠᱤᱱ ᱯᱟᱲᱟᱣ ᱟᱠᱟᱱᱟ, ᱫᱩᱬᱤ ᱦᱟᱹᱠᱩ᱾ ᱟᱨ ᱯᱩᱴᱷᱤ ᱛᱤᱱᱟᱹᱜ ᱜᱟᱱ ᱠᱚ ᱯᱟᱲᱟᱣ ᱟᱠᱟᱱᱟ᱾ ᱦᱟᱹᱱᱤ ᱦᱟᱱᱛᱮ ᱢᱤᱫᱴᱮᱱ ᱢᱟᱨᱟᱝ ᱡᱚᱜᱤᱡ ᱫᱩᱬᱤ ᱪᱟᱞᱟᱣᱮᱱᱟᱭ᱾ ᱫᱩᱬᱤ ᱯᱮᱭᱟ ᱠᱚ ᱛᱟᱦᱮᱱᱟ᱾ ᱦᱮᱸ? ᱛᱟᱦᱮᱱᱟ᱾ ᱩᱠᱩᱨ ᱭᱟ ᱱᱤ? ᱟᱨ ᱠᱟᱹᱴᱤᱡ ᱛᱩᱞ ᱢᱮ᱾ ᱦᱳᱭ, ᱱᱩᱠᱩ ᱱᱚᱰᱮ ᱠᱚ ᱯᱟᱲᱟᱣ ᱟᱠᱟᱱᱟ᱾ ᱫᱟᱜ ᱠᱚ ᱢᱮᱱᱟᱜ ᱛᱮᱦᱮᱧ ᱛᱮᱜᱮ, ᱦᱮᱸ? ᱱᱚᱣᱟ ᱠᱚᱨᱮ ᱫᱚ ᱤᱭᱟᱹ ᱫᱩᱬᱤ ᱠᱚᱫᱚ ᱥᱚᱨ ᱥᱚᱨ ᱠᱚ ᱨᱟᱠᱟᱵ ᱟᱠᱚ᱾ ᱦᱟᱹᱠᱩ ᱦᱚᱸ ᱩᱱᱟᱹᱜ ᱵᱟᱹᱪᱩᱜ ᱟᱠᱟᱫ ᱠᱚᱣᱟ᱾ ᱵᱟᱝ ᱥᱮ? ᱦᱟᱹᱠᱩ ᱦᱚᱸ ᱵᱟᱹᱭ ᱵᱟᱹᱭ ᱛᱮ, ᱦᱟᱹᱠᱩ ᱥᱚᱝᱠᱷᱟ ᱦᱚᱸ ᱵᱟᱹᱭ ᱵᱟᱹᱭ ᱛᱮᱠᱚ ᱢᱩᱪᱟᱹᱫ ᱤᱫᱤᱭᱮᱱᱟ᱾ ᱟᱨ ᱵᱚᱭᱦᱟ ᱠᱚ, ᱱᱚᱜᱼᱚ ᱱᱟ ᱵᱟᱹᱫᱽ ᱫᱚ ᱱᱟᱦᱟᱜ ᱱᱩᱭ ᱫᱟᱫᱟ ᱦᱚᱲ ᱜᱮ ᱪᱟᱥ ᱟᱠᱟᱫ ᱛᱟᱵᱚᱱᱟᱭ ᱱᱚᱣᱟ ᱫᱚ᱾ ᱱᱚᱜᱼᱚ ᱱᱟ ᱵᱟᱹᱫᱽ ᱫᱚ ᱵᱟᱝ? ᱦᱳᱭ, ᱦᱳᱭ᱾ ᱟᱨ ᱱᱚᱣᱟ ᱫᱚ ᱱᱤᱭᱟᱹ ᱫᱷᱟᱣ ᱫᱚ ᱱᱩᱭ ᱫᱟᱫᱟ ᱦᱚᱲᱮ ᱪᱟᱥ ᱟᱠᱟᱫ ᱛᱟᱵᱚᱱᱟ᱾ ᱟᱨ ᱱᱚᱜᱼᱚ ᱱᱚᱝᱠᱟ ᱦᱩᱭ ᱵᱟᱲᱟ ᱧᱚᱜ ᱟᱠᱟᱱᱟ, ᱦᱩᱭ ᱵᱟᱲᱟ ᱧᱚᱜ ᱟᱠᱟᱱ ᱜᱮᱭᱟ᱾ ᱟᱨ ᱱᱚᱜᱼᱚ ᱱᱟ, ᱟᱢ ᱦᱚᱸ ᱱᱟᱥᱮ ᱱᱟᱥᱮ ᱪᱤᱞᱤ ᱠᱟᱱᱟᱢ? ᱮᱱᱛᱮ ᱨᱮᱦᱚᱸ ᱟᱢ ᱫᱚ ᱛᱤᱡᱩ ᱵᱟᱠᱚ ᱡᱚᱢ ᱟᱠᱟᱫ ᱛᱟᱢᱟ, ᱦᱮᱸ ᱥᱮ? ᱚᱠᱟ ᱚᱠᱟ ᱵᱟᱹᱫᱽ ᱠᱚᱪᱚ ᱟᱹᱰᱤ ᱜᱟᱱ ᱛᱤᱡᱩ ᱠᱚ ᱡᱚᱢ ᱟᱠᱟᱫ ᱠᱚ᱾ ᱟᱨ ᱵᱮᱥ ᱜᱮ ᱱᱟᱦᱟᱜ ᱱᱤᱛ ᱢᱟ ᱦᱩᱭ ᱠᱟᱱᱟ, ᱦᱟᱯᱮ ᱥᱮ ᱜᱮᱞᱮ ᱵᱤᱞᱤ ᱠᱟᱛᱮ ᱛᱤᱱ ᱯᱚ ᱦᱩᱲᱩ ᱦᱩᱭᱩᱜ ᱠᱟᱱᱟ, ᱜᱮᱞᱮ ᱞᱮᱠᱟᱛᱮ᱾ ᱜᱮᱞᱮ ᱠᱟᱛᱮ ᱱᱤᱛ ᱨᱮᱢᱟ ᱱᱟᱦᱟᱜ ᱚᱱᱠᱟ ᱱᱚᱰᱮ ᱫᱚ ᱢᱤᱫᱴᱮᱱ ᱢᱟᱨᱟᱝ ᱢᱚᱥᱟᱨᱤ ᱠᱚ ᱚᱰᱟᱣ ᱟᱠᱟᱫ, ᱱᱚᱣᱟ ᱫᱚ ᱢᱟᱨᱟᱝ ᱢᱟᱛᱚ ᱠᱚ ᱚᱰᱟᱣ ᱟᱠᱟᱫ, ᱦᱮᱸ? ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱢᱚᱥᱟᱨᱤ ᱠᱚ ᱚᱰᱟᱣ ᱟᱠᱟᱫ ᱯᱩᱨᱟᱹ ᱵᱚᱛᱚᱨ ᱜᱚᱡ᱾ ᱫᱚᱱ ᱜᱚᱫ ᱠᱟᱜ᱾ ᱟᱭᱥ, ᱴᱮᱱᱥᱚᱱ ᱵᱚᱞᱚ ᱠᱟᱱᱟ᱾ ᱟᱵᱚᱣᱟᱜ, ᱟᱢ ᱫᱚ ᱥᱟᱭᱟᱲᱮᱢ ᱚᱰᱟᱣ ᱟᱠᱟᱫ ᱥᱮ ᱢᱩᱥᱨᱤᱢ ᱚᱰᱟᱣ ᱟᱠᱟᱫ? ᱥᱟᱭᱟᱲ᱾ ᱥᱟᱭᱟᱲ᱾ ᱟᱪᱪᱷᱟ, ᱦᱚᱸ, ᱴᱷᱤᱠ ᱜᱮᱭᱟ, ᱪᱚᱞᱚ᱾ ᱚᱱᱟ ᱠᱚᱨᱮ ᱠᱚᱭᱚᱜ ᱤᱫᱤ ᱢᱮ, ᱚᱱᱟ ᱠᱟᱹᱣᱨᱟᱹ ᱟᱲᱟᱜ ᱠᱚ ᱱᱚᱰᱮ ᱪᱟᱥ ᱠᱟᱜᱼᱟ᱾ ᱠᱟᱹᱣᱨᱟᱹ ᱢᱟᱨᱟᱝᱵᱟ ᱜᱮ᱾ ᱢᱟᱨᱟᱝᱵᱟ ᱟᱹᱰᱤ ᱴᱮᱞᱮᱱᱴ ᱜᱮᱭᱟ ᱛᱟᱦᱞᱮ᱾ ᱵᱟᱹᱫᱽ ᱟᱲᱮ ᱠᱚᱨᱮ ᱦᱚᱸ ᱠᱟᱹᱣᱨᱟᱹ ᱟᱲᱟᱜ ᱮ ᱨᱚᱦᱚᱭᱮᱫᱼᱟ᱾ ᱟᱪᱪᱷᱟ᱾ ᱛᱚ ᱵᱚᱭᱦᱟ ᱠᱚ, ᱟᱨ ᱱᱚᱜᱼᱚ ᱱᱟ ᱠᱚᱫᱚ ᱱᱟᱦᱟᱜ ᱟᱵᱚᱣᱟᱜ ᱵᱟᱹᱫᱽ ᱠᱟᱱ ᱛᱟᱵᱚᱱᱟ᱾ ᱱᱚᱜᱼᱚᱭ ᱛᱟᱞᱮ ᱫᱟᱨᱮ ᱚᱠᱟ ᱧᱮᱞᱚᱜ ᱠᱟᱱᱟ, ᱚᱱᱟ ᱪᱮᱛᱟᱱ ᱨᱮᱭᱟᱜ, ᱟᱨ ᱱᱚᱜᱼᱚ ᱱᱚᱣᱟ ᱠᱷᱚᱱ ᱚᱱᱛᱮ, ᱟᱨ ᱱᱚᱰᱮ ᱠᱟᱢᱵᱟᱲ ᱵᱟᱝ ᱧᱮᱞᱚᱜ ᱠᱟᱱᱟ, ᱵᱟᱹᱧ ᱵᱩᱡᱷᱟᱹᱣ ᱦᱚᱪᱚ ᱫᱟᱲᱮᱭᱟᱯᱮ ᱛᱟᱵᱚᱱᱟ ᱛᱤᱱᱟᱹᱜ ᱡᱷᱟᱹᱞ ᱢᱮᱱᱛᱮ᱾ ᱱᱚᱝᱠᱟᱛᱮ, ᱱᱚᱝᱠᱟᱛᱮ ᱪᱟᱞᱟᱣᱮᱱᱟ᱾ ᱱᱚᱜᱼᱚ ᱱᱚᱣᱟ ᱡᱟᱦᱟᱸ ᱤᱭᱟᱹ ᱠᱚ ᱵᱤᱫ ᱟᱠᱟᱫ ᱠᱚ, ᱱᱚᱣᱟ ᱠᱚᱫᱚ ᱤᱧ ᱵᱟᱵᱟ ᱜᱮ ᱵᱤᱫ ᱟᱠᱟᱫ ᱛᱟᱵᱚᱱᱟᱭ᱾ ᱚᱱᱟ ᱪᱮᱫ ᱠᱚ ᱞᱟᱹᱭᱟ? ᱜᱚᱢᱦᱟ ᱰᱟᱝ᱾ ᱜᱚᱢᱦᱟ ᱰᱟᱝ᱾ ᱟᱞᱮ ᱥᱮᱫ ᱱᱚᱜᱼᱚ ᱱᱚᱝᱠᱟ ᱜᱚᱢᱦᱟ ᱰᱟᱝ ᱠᱚ ᱵᱤᱫᱟ ᱠᱚ, ᱱᱚᱜᱼᱚ ᱱᱚᱝᱠᱟ ᱛᱤᱨᱤᱞ ᱨᱮᱭᱟᱜ, ᱵᱟᱝᱠᱷᱟᱱ ᱢᱟᱫ, ᱤᱭᱟᱹ, ᱥᱤᱸᱫᱩᱨᱤ ᱨᱮᱭᱟᱜ, ᱟᱨ ᱵᱟᱝᱠᱷᱟᱱ ᱫᱚ ᱪᱮᱫ ᱟᱨ ᱢᱤᱫᱴᱟᱝ ᱠᱚ ᱞᱟᱹᱭᱟ? ᱠᱟᱨᱜᱟᱞᱮ᱾ ᱠᱟᱨᱜᱟᱞᱮ, ᱚᱱᱠᱟ ᱠᱚ ᱵᱤᱫᱟ ᱠᱚ᱾ ᱚᱱᱟ ᱫᱚ ᱨᱟᱠᱷᱤ ᱦᱤᱞᱳᱜ ᱠᱚ ᱵᱤᱫᱟ, ᱦᱮᱸ? ᱜᱚᱢᱦᱟ ᱨᱮ, ᱦᱮᱸ? ᱚᱱᱟᱛᱮ ᱚᱱᱟ ᱫᱚ ᱜᱚᱢᱦᱟ ᱰᱟᱝ ᱠᱚ ᱧᱩᱛᱩᱢ ᱠᱟᱜᱼᱟ᱾ ᱱᱚᱛᱮ ᱜᱮᱞᱟᱝ ᱪᱟᱞᱟᱜᱼᱟ᱾ ᱚᱱᱟ ᱠᱚᱫᱚ ᱟᱵᱚᱣᱟᱜ ᱵᱟᱹᱫᱽ ᱠᱟᱱᱟ᱾ ᱱᱚᱜᱼᱚ ᱱᱚᱝᱠᱟ ᱟᱵᱚ ᱫᱚ ᱡᱟᱦᱟᱸ ᱞᱮᱠᱟ ᱜᱮ ᱦᱩᱭ ᱟᱠᱟᱱ ᱛᱟᱵᱚᱱᱟ, ᱩᱱᱟᱹᱜ ᱵᱮᱥ ᱦᱚᱸ ᱵᱟᱝ ᱦᱩᱭ ᱟᱠᱟᱱ ᱛᱟᱵᱚᱱᱟ᱾ ᱧᱮᱞ ᱛᱟᱵᱚᱱ ᱯᱮ᱾ ᱱᱚᱣᱟ ᱫᱚ ᱱᱚᱰᱮ ᱫᱚ ᱨᱳᱜᱟᱜᱼᱟ ᱱᱟᱦᱟᱜ ᱪᱮᱛᱟᱱ ᱨᱮ ᱡᱟᱦᱟᱸᱧ ᱵᱩᱡᱷᱟᱹᱣᱮᱫ ᱱᱚᱰᱮ᱾ ᱠᱚᱞᱚᱨ ᱢᱟ ᱮᱴᱟᱜ ᱜᱮ ᱧᱮᱞᱚᱜ ᱠᱟᱱᱟ᱾ ᱛᱚ ᱵᱚᱭᱦᱟ ᱠᱚ, ᱱᱚᱰᱮ ᱫᱚ ᱠᱚᱢ ᱧᱚᱜ ᱜᱮᱠᱚ ᱯᱟᱲᱟᱣ ᱞᱮᱱᱟ ᱠᱚ᱾ ᱪᱟᱞᱟᱜ ᱟᱵᱚᱱ ᱱᱤᱛᱚᱜ ᱫᱚ ᱟᱨ ᱢᱤᱫ ᱴᱷᱮᱱ, 2 ᱱᱚᱢᱵᱚᱨ ᱚᱠᱟᱨᱮ ᱢᱮᱱᱟᱜᱼᱟ ᱚᱸᱰᱮ᱾ ᱥᱟᱵ ᱢᱮ᱾ ᱵᱚᱭᱦᱟ ᱠᱚ, ᱟᱨ ᱢᱤᱫ ᱴᱷᱮᱱ ᱱᱟᱜ 2 ᱱᱚᱢᱵᱚᱨ ᱡᱟᱦᱟᱸ ᱨᱮ ᱚᱰᱟᱣ ᱟᱠᱟᱫ ᱛᱟᱵᱚᱱᱟᱭ, ᱚᱸᱰᱮ ᱵᱚ ᱥᱮᱴᱮᱨᱚᱜ ᱠᱟᱱᱟ᱾ ᱚᱱᱟ ᱡᱟᱭᱜᱟ ᱫᱚ ᱦᱩᱭᱱᱟ ᱚᱱᱮ ᱚᱸᱰᱮ ᱜᱮ, ᱚᱱᱟ ᱟᱲᱮ ᱢᱩᱪᱟᱹᱫ ᱞᱟᱴᱟ ᱫᱷᱟᱨᱮ᱾ ᱚᱸᱰᱮ ᱵᱚ ᱪᱟᱞᱟᱜ ᱠᱟᱱᱟ ᱱᱟᱦᱟᱜ, ᱱᱚᱜᱼᱚᱭ ᱵᱚ ᱥᱮᱴᱮᱨ ᱦᱮᱡ ᱮᱱᱟ᱾ ᱱᱚᱸᱰᱮ ᱫᱚ ᱱᱟᱥᱮ ᱢᱟᱨᱟᱝ ᱧᱚᱜ ᱜᱮᱭᱟ, ᱦᱮᱸ? ᱥᱟᱭᱟᱴᱟᱜ᱾ ᱥᱟᱭᱟᱴᱟᱜ ᱠᱟᱹᱴᱤᱡ ᱢᱟᱨᱟᱝ ᱧᱚᱜ ᱜᱮᱭᱟ, ᱦᱮᱸ? ᱛᱟᱯᱚᱨᱮ ᱦᱟᱸᱰᱮ ᱚᱱᱟ ᱠᱷᱚᱱ ᱢᱟᱨᱟᱝ ᱧᱚᱜ᱾ ᱚ, ᱦᱟᱸᱰᱮ ᱫᱚ ᱠᱟᱹᱴᱤᱡ ᱧᱚᱜᱟᱜ ᱛᱟᱵᱚ, ᱦᱮᱸ? ᱦᱳᱭ᱾ ᱟᱨ ᱱᱚᱸᱰᱮ ᱫᱚ ᱚᱱᱟ ᱠᱷᱚᱱ ᱠᱟᱹᱴᱤᱡ ᱢᱤᱰᱤᱭᱟᱢ ᱧᱚᱜᱟᱜ᱾ ᱢᱤᱰᱤᱭᱟᱢ᱾ ᱟᱨ ᱦᱟᱸᱰᱮ ᱫᱚ ᱯᱩᱨᱟᱹ ᱥᱮᱬᱟ, ᱦᱮᱸ? ᱦᱮᱸ, ᱚᱱᱟ ᱡᱟᱭᱜᱟ ᱫᱚ ᱦᱩᱭᱮᱱ ᱛᱟᱵᱚᱱᱟ ᱱᱚᱜᱼᱚᱭ ᱱᱚᱸᱰᱮ᱾ ᱱᱚᱰᱮ ᱦᱚᱸ ᱜᱷᱟᱹᱴᱤ ᱫᱚ ᱟᱹᱰᱤ ᱵᱟᱜᱚ ᱠᱟᱱᱟ, ᱦᱮᱸ, ᱦᱟᱹᱠᱩ ᱜᱮ ᱵᱟᱹᱱᱩᱜ ᱠᱚᱣᱟ, ᱟᱫᱚ ᱪᱮᱫ ᱮᱢ ᱵᱮᱱᱟᱣᱟ? ᱜᱷᱟᱹᱴᱤᱢ ᱧᱮᱞᱮᱫᱼᱟ ᱥᱮ ᱫᱟᱜ ᱮᱢ ᱧᱮᱞᱮᱫᱼᱟ ᱥᱮ ᱚᱱᱠᱟ ᱛᱮ ᱞᱤᱸᱡᱤ ᱦᱤᱡᱩᱜ ᱠᱟᱱᱟ ᱱᱚᱰᱮ ᱵᱚᱞᱚ᱾ ᱪᱚᱞᱚ᱾ ᱵᱤᱧ ᱠᱚ ᱵᱟᱠᱚ ᱵᱚᱞᱚ ᱠᱚᱜᱼᱟ ᱛᱚ? ᱵᱤᱧ ᱠᱚ ᱵᱟᱠᱚ ᱵᱚᱞᱚ ᱟᱠᱟᱱᱟ᱾ ᱪᱚᱞᱚ, ᱪᱚᱞᱚ, ᱵᱟᱹᱪᱩᱜ ᱠᱚᱣᱟ᱾ ᱢᱟᱨᱟᱲᱟ, ᱤᱧ ᱟᱛᱳ ᱪᱚᱰᱚᱢ ᱟᱠᱟᱫ ᱫᱚ᱾ ᱵᱟᱹᱪᱩᱜ ᱠᱚᱣᱟ? ᱢᱟᱨᱟᱲᱟ᱾ ᱛᱚ ᱵᱚᱭᱦᱟ ᱠᱚ, ᱱᱚᱰᱮ ᱫᱚ ᱵᱟᱵᱚ ᱯᱟᱲᱟᱣ ᱞᱮᱫ ᱠᱚᱣᱟ, ᱵᱟᱹᱪᱩᱜ ᱩᱛᱟᱹᱨ ᱠᱚᱣᱟ ᱦᱟᱹᱠᱩ᱾ ᱟᱨ ᱱᱤᱛᱚᱜ ᱵᱚ ᱪᱟᱞᱟᱜ ᱠᱟᱱᱟ 3 ᱱᱚᱢᱵᱚᱨ ᱚᱠᱟᱨᱮ ᱢᱮᱱᱟᱜᱼᱟ ᱚᱸᱰᱮ᱾ ᱫᱟᱜᱮᱜᱼᱟᱭ ᱯᱩᱨᱟᱹ ᱡᱩᱭ ᱡᱩᱭ᱾ ᱫᱟᱜ ᱫᱟᱜ ᱞᱤᱧ ᱫᱟᱬᱟᱱ ᱠᱟᱱᱟ ᱦᱟᱹᱠᱩ ᱜᱚᱰᱟ᱾ ᱵᱟᱞᱟᱝ ᱯᱟᱲᱟᱣ ᱞᱮᱫ ᱠᱚᱫᱚᱭᱟ, ᱵᱟᱨ ᱴᱷᱮᱱ, ᱵᱟᱝ, ᱢᱤᱫ ᱴᱷᱮᱱ ᱵᱟᱞᱟᱝ ᱯᱟᱲᱟᱣ ᱞᱮᱫ ᱠᱚᱣᱟ, ᱦᱮᱸ? ᱢᱤᱫ ᱴᱷᱮᱱ ᱞᱟᱝ ᱯᱟᱲᱟᱣ ᱞᱮᱫ ᱠᱚᱣᱟ᱾ ᱡᱚᱨᱚ ᱟᱢ ᱠᱟᱱᱟ? ᱵᱟᱝ, ᱵᱟᱝ ᱡᱚᱨᱚᱣᱟᱹᱧ ᱠᱟᱱᱟ᱾ ᱫᱟᱜᱮᱫ ᱛᱟᱵᱚᱱᱟᱭ ᱟᱹᱰᱤ ᱵᱟᱜᱚ ᱜᱮ᱾ ᱫᱟᱜ ᱫᱟᱜ ᱞᱤᱧ ᱫᱟᱬᱟᱱ ᱠᱟᱱᱟ, ᱠᱷᱩᱵ ᱨᱟᱹᱥᱠᱟᱹ ᱞᱤᱧ ᱵᱩᱡᱷᱟᱹᱣᱮᱫᱼᱟ ᱵᱟᱭ᱾ ᱳᱦ, ᱳᱦ, ᱱᱚᱜᱼᱚ ᱱᱚᱝᱠᱟ ᱵᱟᱜᱚ ᱠᱟᱹᱴᱤᱡ ᱪᱤᱠᱟᱹᱣ ᱠᱮᱫᱟ᱾ ᱟᱪᱪᱷᱟ, ᱟᱪᱪᱷᱟ᱾ ᱡᱤᱴᱟᱹᱥ ᱞᱚᱦᱚᱫ ᱜᱚᱫ ᱤᱫᱤ ᱜᱚᱫ ᱠᱤᱫᱤᱧᱟᱭ ᱯᱮᱱᱴ ᱠᱚᱫᱚ ᱱᱟᱦᱟᱜ᱾ ᱟᱨ ᱧᱮᱞ ᱛᱟᱵᱚᱱ ᱯᱮ, ᱱᱚᱜᱼᱚ ᱱᱚᱰᱮ ᱢᱤᱫᱴᱟᱝ ᱵᱷᱟᱸᱜᱟᱴ᱾ ᱱᱚᱣᱟ ᱫᱟᱜ ᱠᱚᱫᱚ ᱡᱚᱛᱚ ᱦᱟᱸᱰᱮ ᱪᱟᱞᱟᱜ ᱠᱟᱱᱟ, ᱦᱟᱱᱟ ᱜᱷᱟᱹᱴᱤ, ᱦᱮᱸ? ᱦᱳᱭ᱾ ᱦᱟᱸᱰᱮ ᱡᱚᱛᱚᱢ ᱥᱟᱢᱴᱟᱣ ᱟᱠᱟᱫᱼᱟ, ᱦᱮᱸ? ᱦᱳᱭ᱾ ᱚ, ᱦᱟᱸᱰᱮ ᱡᱚᱛᱚᱢ ᱫᱟᱜ ᱟᱲᱟᱜ ᱢᱟᱹᱴᱤᱭᱮᱫ ᱠᱚᱣᱟ᱾ ᱛᱟᱦᱞᱮ ᱱᱚᱜᱼᱚ ᱱᱚᱝᱠᱟ ᱵᱟᱵᱚ ᱠᱚᱸᱜ ᱭᱟ ᱦᱟᱹᱱᱤ ᱦᱚᱨᱦᱚ ᱟᱠᱟᱫᱼᱟᱭ᱾ ᱩᱱᱤ ᱠᱚᱸᱜ ᱴᱷᱮᱱ ᱜᱮ ᱜᱷᱟᱹᱴᱤ ᱛᱟᱵᱚᱱ ᱫᱚ, ᱩᱱᱤ ᱠᱚᱸᱜ ᱚᱠᱟᱨᱮ ᱢᱮᱱᱟᱭᱟ, ᱚᱸᱰᱮ ᱜᱮ ᱜᱷᱟᱹᱴᱤ ᱫᱚ᱾ ᱦᱳᱭ᱾ ᱦᱳᱭ, ᱪᱚᱞᱚ ᱵᱚ ᱥᱮᱴᱮᱨ ᱞᱮᱱ ᱜᱮ, ᱫᱮᱠᱷᱟᱣ ᱟᱯᱮ ᱛᱟᱵᱚᱱᱤᱧ᱾ ᱵᱷᱤᱰᱤᱭᱳ ᱨᱮ ᱛᱟᱦᱮᱱ ᱛᱟᱵᱚᱱ ᱯᱮ, ᱟᱞᱚ ᱯᱮ ᱪᱟᱞᱟᱜᱼᱟ ᱦᱟᱱᱛᱮ ᱱᱟᱛᱮ᱾ ᱠᱚ ᱥᱮᱴᱮᱨ ᱮᱱᱟ ᱵᱚ ᱟᱨ ᱢᱤᱫᱴᱟᱝ ᱡᱟᱭᱜᱟ, ᱦᱟᱱᱮ 3 ᱱᱚᱢᱵᱚᱨ ᱚᱠᱟᱨᱮ ᱢᱮᱱᱟᱜᱼᱟ ᱚᱸᱰᱮ, 3 ᱱᱚᱢᱵᱚᱨ ᱥᱟᱭᱟᱲ ᱛᱟᱵᱚ᱾ ᱪᱚᱞᱚ ᱛᱟᱦᱚᱞᱮ, ᱚᱱᱟ ᱫᱚ ᱦᱩᱭᱱᱟ ᱱᱚᱜᱼᱚ ᱱᱚᱸᱰᱮ᱾ ᱱᱚᱸᱰᱮ ᱫᱚ ᱠᱟᱹᱴᱤᱡ ᱢᱟᱨᱟᱝ ᱡᱟᱭᱜᱟᱭ ᱚᱰᱟᱣ ᱟᱠᱟᱫᱼᱟ᱾ ᱱᱚᱸᱰᱮ ᱫᱟᱜ ᱯᱟᱨᱚᱢᱚᱜ ᱠᱟᱱᱟ, ᱦᱮᱸ? ᱢᱚᱜᱽᱨᱟ ᱠᱟᱱᱟ ᱱᱚᱣᱟ ᱫᱚ᱾ ᱭᱟ, ᱟᱹᱰᱤ ᱵᱟᱜᱚ ᱠᱟᱱᱟ ᱵᱟ? ᱱᱚᱸᱰᱮ ᱦᱚᱸ ᱠᱷᱩᱵ ᱵᱟᱜᱚ ᱠᱟᱱᱟ, ᱧᱮᱞ ᱛᱟᱵᱚᱱᱟ ᱯᱮ᱾ ᱪᱚᱞᱚ, ᱪᱚᱞᱚ᱾ ᱛᱩᱞ ᱢᱮᱥᱮ, ᱠᱟᱹᱴᱤᱡ ᱞᱟᱝ ᱧᱮᱞ ᱞᱮᱠᱚ ᱜᱮ᱾ ᱢᱮᱱᱟᱜ ᱠᱚᱣᱟ ᱥᱮ ᱵᱟᱝ? ᱦᱮᱱᱟᱜ ᱠᱚᱣᱟ ᱵᱟᱨᱭᱟ ᱯᱮᱭᱟ᱾ ᱵᱟᱨᱭᱟ ᱯᱮᱭᱟ᱾ ᱵᱟᱨᱭᱟ ᱯᱮᱭᱟ ᱢᱮᱱᱟᱜ ᱠᱚᱣᱟ, ᱰᱷᱮᱨ ᱫᱚ ᱵᱟᱝ᱾ ᱦᱟᱱᱛᱮ ᱠᱩᱞᱟᱹᱭ ᱪᱟᱛᱚᱢ ᱟᱠᱟᱫ ᱠᱚᱣᱟ᱾ ᱱᱚᱣᱟ ᱫᱚ ᱤᱭᱟᱹ ᱢᱚᱜᱽᱨᱟ ᱠᱟᱱᱟ, ᱦᱮᱸ? ᱛᱟᱞᱮ᱾ ᱛᱟᱞᱮ ᱨᱮᱭᱟᱜ? ᱚ ᱦᱚᱸ᱾ ᱯᱩᱨᱟᱹ ᱛᱟᱞᱮ ᱨᱮᱭᱟᱜ ᱢᱚᱜᱽᱨᱟ᱾ ᱫᱟᱜ ᱵᱚᱭᱦᱟ ᱠᱚ ᱥᱚᱵ ᱵᱮᱲᱮ ᱫᱟᱜᱮᱫ ᱛᱟᱵᱚᱱᱟᱭ᱾ ᱢᱟᱥᱮ, ᱢᱟᱥᱮ, ᱢᱟᱥᱮ᱾ ᱚ, ᱠᱷᱩᱵ ᱠᱚᱢ ᱢᱮᱱᱟᱜ ᱠᱚᱣᱟ᱾ ᱫᱮ, ᱫᱮ, ᱤᱭᱟᱹ ᱠᱚ ᱛᱟᱞᱟᱝ, ᱠᱚᱴᱟ ᱠᱚ ᱛᱟᱞᱟᱝ᱾ ᱵᱮᱜᱽ ᱵᱷᱤᱛᱤᱨ᱾ ᱵᱟᱥ᱾ ᱚᱱᱛᱮ ᱯᱟᱨᱚᱢ ᱢᱮ᱾ ᱦᱮᱸ? ᱚᱱᱛᱮ ᱧᱚᱜ ᱯᱟᱨᱚᱢ ᱢᱮ, ᱵᱟᱹᱭ ᱵᱟᱹᱭ᱾ ᱵᱚᱞᱚ ᱠᱚᱜ᱾ ᱟᱲᱟᱜ᱾ ᱛᱚ, ᱟᱨ ᱢᱤᱫᱴᱷᱮᱱ ᱵᱚ ᱥᱮᱴᱮᱨᱮᱱᱟ᱾ ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱢᱤᱫᱴᱟᱝ ᱦᱚᱯᱚᱱ ᱵᱟ ᱦᱚᱲᱮ ᱚᱰᱟᱣ ᱟᱠᱟᱫᱼᱟ᱾ ᱟᱨ ᱱᱚᱸᱰᱮ ᱫᱚ ᱯᱩᱨᱟᱹ ᱫᱟᱜ ᱮ ᱥᱟᱱᱴᱷᱟᱣ ᱟᱠᱟᱫᱼᱟ, ᱦᱟᱹᱠᱩ ᱦᱚᱸ ᱯᱟᱞᱮ ᱠᱚᱰᱟ ᱜᱮ ᱯᱟᱲᱟᱣᱮᱫ ᱠᱚᱣᱟ᱾ ᱠᱚᱰᱟ ᱜᱮ ᱯᱟᱲᱟᱣ ᱵᱟᱲᱟᱭᱮᱫ ᱠᱚᱣᱟ, ᱡᱟᱦᱟᱸ ᱵᱩᱡᱷᱟᱹᱜ ᱠᱟᱱᱟ᱾ ᱱᱚᱜᱼᱚ ᱱᱚᱸᱰᱮ ᱫᱚ ᱫᱟᱜ ᱟᱸᱡᱮᱫ ᱛᱚᱯᱟᱜ ᱮᱱᱟ, ᱦᱮᱸ? ᱚ, ᱱᱚᱸᱰᱮ ᱫᱚ ᱫᱟᱜ ᱰᱷᱮᱨ ᱞᱮᱱ ᱡᱚᱠᱷᱟᱱ ᱚᱱᱟ ᱯᱟᱦᱴᱟ ᱨᱮᱫᱚ, ᱱᱚᱸᱰᱮ ᱦᱚᱸ ᱤᱭᱟᱹ ᱠᱚ ᱯᱟᱲᱟᱣᱮᱫ ᱠᱚ ᱛᱟᱦᱮᱸᱫ᱾ ᱟᱨ ᱱᱤᱛᱚᱜ ᱫᱚ ᱦᱟᱱᱮ ᱦᱟᱱᱰᱮ, ᱦᱟᱱᱮ ᱦᱟᱱᱰᱮ, ᱦᱟᱱᱮ ᱟᱹᱰᱤ ᱵᱟᱜᱚ ᱧᱮᱞᱚᱜ ᱠᱟᱱᱟ ᱚᱸᱰᱮ ᱫᱚ᱾ ᱱᱚᱸᱰᱮ ᱫᱚ ᱫᱟᱜ ᱵᱟᱹᱪᱩᱜ ᱟᱹᱱᱤᱡ ᱱᱤᱛᱚᱜ ᱫᱚ, ᱦᱮᱸ? ᱚ ᱦᱚᱸ᱾ ᱱᱚᱸᱰᱮ ᱫᱚ ᱯᱩᱨᱟᱹ ᱟᱸᱡᱮᱫ ᱛᱚᱯᱟᱜ ᱟᱠᱟᱱᱟ᱾ ᱡᱚᱠᱷᱚᱱ ᱫᱟᱜ ᱰᱷᱮᱨᱚᱜᱼᱟ, ᱱᱚᱝᱠᱟᱛᱮ ᱦᱤᱡᱩᱜᱼᱟ, ᱫᱟᱜᱟᱭ ᱢᱮᱱᱠᱷᱟᱱ ᱱᱚᱸᱰᱮ ᱦᱤᱡᱩᱜᱼᱟ, ᱛᱚ ᱱᱚᱸᱰᱮ ᱦᱚᱸᱠᱚ ᱯᱟᱲᱟᱣ ᱟᱠᱟᱱᱟ᱾ ᱱᱚᱜᱼᱚᱭ ᱴᱚᱨᱚᱰᱟᱝ ᱠᱚᱫᱚ ᱱᱚᱸᱰᱮ ᱢᱮᱱᱟᱜᱼᱟ᱾ ᱚ, ᱢᱩᱥᱨᱤ ᱱᱚᱸᱰᱮ ᱫᱚ ᱞᱟᱜᱟᱜᱼᱟ᱾ ᱢᱩᱥᱨᱤ ᱞᱟᱜᱟᱜᱼᱟ᱾ ᱱᱚᱜᱼᱚ ᱱᱚᱸᱰᱮ ᱫᱚ ᱯᱩᱨᱟᱹ ᱥᱟᱦᱟ ᱴᱚᱨᱚᱰᱟᱝ ᱜᱮ ᱚᱰᱟᱣ ᱟᱠᱟᱫᱼᱟᱭ᱾ ᱠᱷᱩᱵ ᱵᱟᱜᱚ ᱟᱠᱟᱱᱟ ᱱᱚᱸᱰᱮ ᱫᱚ ᱟᱫᱮ᱾ ᱠᱷᱩᱵ ᱵᱟᱜᱚ ᱟᱠᱟᱱᱟ, ᱧᱮᱞᱮᱫ ᱟᱢ ᱥᱮ? ᱟᱨᱦᱚᱸ ᱱᱚᱝᱠᱟ ᱚᱱᱮ ᱪᱮᱛᱟᱱ ᱠᱚᱛᱮ ᱫᱟᱜ ᱪᱟᱞᱟᱜ ᱠᱟᱱ ᱜᱮᱭᱟ, ᱚᱱᱟ ᱠᱷᱚᱱᱮ ᱟᱠᱚᱴ ᱞᱮᱫ ᱯᱩᱨᱟᱹ ᱡᱚᱵᱚᱛ᱾ ᱦᱮᱸ ᱥᱮ? ᱟᱨ ᱵᱚ ᱥᱮᱴᱮᱨᱮᱱᱟ ᱵᱚ, ᱦᱟᱹᱠᱩ ᱠᱟᱹᱴᱤᱡ ᱵᱚ ᱧᱮᱞ ᱞᱮᱠᱚ ᱜᱮ ᱪᱚᱴ ᱠᱷᱚᱱ ᱜᱮ᱾ ᱠᱚᱢ ᱡᱳᱨ ᱜᱮᱠᱚ ᱯᱟᱲᱟᱣ ᱟᱠᱟᱱᱟ ᱱᱚᱰᱮ ᱦᱚᱸ᱾ ᱢᱤᱫ ᱞᱟᱫ ᱜᱟᱱ ᱠᱚ ᱯᱟᱲᱟᱣ ᱟᱠᱟᱱᱟ᱾ ᱥᱟᱭᱟᱲ ᱠᱚᱦᱚᱸ ᱯᱩᱨᱟᱹ ᱤᱭᱟᱹ ᱤᱫᱤ ᱜᱚᱫ ᱮᱱᱟ, ᱦᱮᱸ? ᱢᱟᱱᱮ ᱛᱚᱯᱟᱜ ᱤᱫᱤ ᱜᱚᱫ ᱮᱱᱟ᱾ ᱢᱟᱨᱮ ᱥᱟᱭᱟᱲ ᱠᱟᱱ ᱛᱟᱭᱟ ᱥᱮ, ᱱᱟᱣᱟ ᱥᱟᱭᱟᱲ ᱵᱟᱝ ᱠᱟᱱ ᱛᱟᱭᱟ᱾ ᱱᱚᱸᱰᱮ ᱞᱟᱝ ᱯᱟᱨᱚᱢᱚᱜᱼᱟ᱾ ᱚᱸᱰᱮ ᱫᱚ ᱟᱹᱰᱤ ᱠᱷᱟᱞᱚ ᱜᱮ᱾ ᱟᱪᱪᱷᱟ᱾ ᱪᱚᱨᱚᱠ ᱠᱚ ᱵᱟᱜᱚ ᱟᱠᱟᱫ᱾ ᱠᱤᱱᱛᱩ ᱦᱟᱹᱠᱩ ᱠᱚ ᱛᱟᱦᱮᱸ ᱞᱮᱱᱠᱷᱟᱱ ᱫᱚ ᱦᱩᱱᱟᱹᱝ ᱠᱚᱢ ᱪᱚᱨᱚᱠ ᱥᱮ ᱦᱟᱹᱠᱩ ᱵᱟᱭ ᱵᱩᱡᱷᱟᱹᱣ ᱫᱟᱲᱮᱭᱟᱜᱼᱟ ᱯᱟᱨᱟ ᱯᱟᱲᱟᱜ ᱠᱟᱱᱟᱭ ᱢᱮᱱᱛᱮ ᱵᱟᱝ᱾ ᱚᱱᱟ ᱠᱚᱨᱮ ᱫᱟᱜ ᱯᱟᱨᱚᱢᱚᱜ ᱠᱟᱱᱟ, ᱱᱚᱣᱟ ᱠᱚᱨᱮ ᱦᱩᱱᱟᱹᱝ ᱠᱟᱹᱴᱤᱡ ᱮᱥᱮᱫ ᱵᱟᱲᱟ ᱧᱚᱜ ᱞᱮᱠᱷᱟᱱ᱾ ᱱᱚᱣᱟ ᱠᱚᱨᱮ ᱮᱥᱮᱫ ᱞᱮᱜᱼᱟ, ᱱᱚᱣᱟ ᱠᱚᱨᱮ ᱤᱭᱟᱹ ᱯᱟ ᱴᱩᱴᱤ ᱪᱟᱜᱟᱲ ᱟᱠᱟᱫ ᱢᱚᱜᱽᱨᱟ᱾ ᱫᱩᱥᱨᱟᱹ ᱠᱟᱹᱴᱤᱡ ᱤᱧ ᱫᱮᱠᱷᱟᱣ ᱧᱚᱜ ᱞᱮᱜᱮ ᱱᱮ᱾ ᱟᱨ ᱧᱮᱞ ᱠᱮᱫ ᱛᱟᱵᱚᱱᱟ ᱯᱮ ᱟᱞᱮ ᱥᱮᱫ ᱨᱮᱭᱟᱜ ᱥᱟᱭᱟᱲ ᱴᱚᱨᱚᱰᱟᱝ ᱪᱮᱫ ᱞᱮᱠᱟ ᱠᱚ ᱚᱰᱟᱣ ᱟᱠᱟᱫᱼᱟ ᱟᱨ ᱦᱟᱹᱠᱩ ᱠᱚᱠᱚ ᱟᱢᱫᱟᱱᱤᱭᱮᱫ ᱠᱚᱣᱟ᱾ ᱟᱨ ᱚᱲᱟᱜ ᱠᱚᱨᱮ ᱠᱚ, ᱟᱯᱮ ᱯᱮ ᱨᱚᱦᱚᱲ ᱟᱠᱟᱫ ᱠᱚᱣᱟ ᱥᱮ ᱵᱟᱝ? ᱨᱚᱦᱚᱲ ᱟᱠᱟᱫ ᱠᱚᱣᱟ ᱯᱮ? ᱦᱳᱭ᱾ ᱟᱪᱪᱷᱟ, ᱫᱟᱫᱟ ᱛᱟᱠᱚ ᱦᱚᱸᱠᱚ ᱨᱚᱦᱚᱲ ᱟᱠᱟᱫ ᱠᱚᱣᱟ ᱠᱚ ᱛᱤᱱᱟᱹᱝ ᱜᱟᱱ, ᱵᱟᱵᱚ ᱧᱮᱞ ᱟᱠᱟᱫ ᱠᱚ ᱛᱟᱠᱚᱣᱟ᱾ ᱱᱚᱜᱼᱚ ᱱᱚᱝᱠᱟ ᱱᱩᱜᱼᱩ ᱱᱩᱠᱩ ᱠᱚᱫᱚ ᱰᱷᱮᱨ ᱰᱷᱮᱨ ᱯᱟᱞᱮ ᱠᱚ ᱚᱰᱟᱣ ᱟᱠᱟᱫ ᱠᱚᱣᱟ ᱥᱮ᱾ ᱱᱚᱰᱮ ᱟᱨ ᱦᱟᱱᱟ ᱛᱟᱭᱚᱢ ᱠᱚ ᱥᱮᱫ ᱨᱮ ᱦᱟᱱᱛᱮ ᱨᱮᱠᱚ ᱚᱰᱟᱣ ᱟᱠᱟᱫᱼᱟ ᱠᱚ᱾ ᱱᱚᱰᱮ ᱚᱠᱚᱭ ᱰᱟᱹᱝᱨᱤ ᱮᱠᱞᱟ ᱨᱮ ᱪᱟᱹᱰᱭᱟᱹᱣ ᱜᱤᱰᱤ ᱠᱟᱫᱮᱭᱟ᱾ ᱫᱟᱜ ᱢᱟ ᱵᱟᱭ ᱵᱚᱱᱫᱮᱫ ᱛᱟᱵᱚᱱᱟ, ᱥᱚᱵ ᱵᱮᱲᱟ ᱫᱟᱜᱮᱜᱼᱟ, ᱱᱤᱛ ᱦᱚᱸ ᱱᱚᱜᱼᱚᱭ ᱫᱟᱜᱮᱫ ᱜᱮ᱾ ᱴᱤᱯᱤᱨ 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 ᱮ ᱪᱟᱹᱞᱩ ᱟᱠᱟᱫᱼᱟ᱾ ᱪᱟᱞᱟᱣ ᱵᱚ, ᱚᱲᱟᱜ ᱵᱚ ᱪᱟᱞᱟᱣ ᱞᱮᱱᱜᱮ᱾